ᱵᱚᱠᱟ ᱛᱮ, ᱰᱟᱹᱰᱩ ᱛᱮ, ᱠᱟᱲᱯᱟ ᱛᱮ, ᱦᱟᱯᱟ ᱛᱮ, ᱫᱟᱹᱞᱤᱧᱟᱢ ᱵᱟᱢ ᱵᱟᱢ ᱫᱟᱹᱞᱤᱧᱟ ᱫᱮᱭᱟ ᱵᱟᱵᱟ ᱤᱧ, ᱟᱨ ᱤᱧ, ᱟᱨ ᱤᱧ, ᱤᱧ, ᱤᱧ᱾ ᱞᱚᱵᱚ ᱫᱟ, ᱪᱮᱫ ᱵᱤᱱ ᱪᱤᱠᱟᱹᱭᱮᱫᱼᱟ ᱛᱮᱦᱮᱧ? ᱥᱚᱧᱡᱩ ᱫᱟ ᱦᱟᱜ ᱯᱷᱳᱴᱳᱧ ᱨᱟᱠᱟᱵᱮᱜᱼᱟ᱾ ᱟᱪᱪᱷᱟ᱾ ᱮᱠᱪᱩᱭᱮᱞᱤ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱤᱧ ᱛᱮᱦᱮᱧ ᱵᱞᱚᱜᱤᱝ ᱨᱮᱭᱟᱜ ᱪᱮᱫ ᱦᱚᱸ ᱤᱱᱴᱟᱨᱮᱥᱴ ᱵᱟᱭ ᱛᱟᱦᱮᱸ ᱞᱮᱱᱟ᱾ ᱛᱟᱯᱚᱨᱮ ᱰᱮᱣᱲᱤ ᱰᱮᱢ ᱥᱩᱴᱤᱝ ᱥᱮᱛᱟᱜ ᱠᱚ ᱦᱚᱦᱚᱣᱟᱫ ᱞᱮᱭᱟ ᱩᱨᱢᱤᱞᱟ ᱛᱟᱠᱚ, ᱛᱚ ᱦᱮᱡ ᱮᱱᱟᱞᱤᱧ᱾ ᱛᱟᱯᱚᱨᱮ ᱦᱮᱡ ᱠᱟᱛᱮ ᱦᱚᱨ ᱨᱮ ᱟᱹᱰᱤ ᱜᱟᱱ ᱱᱩᱭ ᱢᱤᱫᱴᱟᱝ ᱥᱮᱛᱟ ᱞᱮ ᱟᱹᱜᱩ ᱟᱠᱟᱫᱮᱭᱟ᱾ ᱥᱮᱛᱟ ᱫᱮᱠᱷᱟᱣ ᱧᱚᱜ ᱟᱠᱚ ᱯᱮ, ᱛᱟᱯᱚᱨᱮ ᱱᱤᱡ ᱞᱟᱹᱭ ᱟᱠᱚ᱾ ᱥᱮᱛᱟ ᱜᱟᱹᱫᱷᱤ ᱠᱟᱱᱟ ᱱᱟᱦᱟᱜ ᱞᱮ᱾ ᱧᱩᱛᱩᱢ, ᱧᱩᱛᱩᱢ? ᱧᱩᱛᱩᱢ ᱫᱚ ᱪᱮᱫ? ᱯᱷᱳᱨᱴ ᱟᱞᱯᱷᱟ᱾ ᱯᱷᱳᱨᱴ ᱟᱞᱯᱷᱟ᱾ ᱧᱩᱛᱩᱢ ᱛᱟᱭ ᱫᱚ ᱯᱷᱳᱨᱴ ᱟᱞᱯᱷᱟ ᱞᱮ ᱮᱢ ᱟᱠᱟᱫᱼᱟ᱾ ᱢᱟᱱᱮ ᱱᱚᱝᱠᱟ ᱪᱤᱱᱛᱟᱹᱭᱮᱫ ᱛᱟᱦᱮᱱ ᱠᱚ ᱠᱤ ᱧᱩᱛᱩᱢ ᱪᱮᱫ ᱵᱚᱱ ᱮᱢᱟᱭᱟ, ᱛᱟᱯᱚᱨᱮ ᱢᱮᱱ ᱠᱟᱜ ᱠᱚ ᱚᱱᱠᱟ ᱧᱩᱛᱩᱢ ᱮᱢᱟᱭ ᱯᱮ ᱡᱟᱦᱟᱸ ᱠᱤ ᱯᱷᱳᱨᱴ ᱢᱮᱱᱛᱮ ᱚᱰᱚᱠᱚᱜᱼᱟ ᱢᱚᱪᱟ ᱠᱷᱚᱱ᱾ ᱛᱚ ᱯᱷᱳᱨᱴ ᱟᱞᱯᱷᱟ ᱠᱟᱫᱮᱭᱟ, ᱯᱷᱳᱨᱴ ᱟᱞᱯᱷᱟ᱾ ᱛᱚ ᱚᱱᱟ ᱠᱷᱟᱹᱛᱤᱨ ᱟᱨ ᱛᱮᱦᱮᱧ ᱫᱚ ᱱᱟᱦᱟᱜ ᱢᱮᱱᱟᱜ ᱞᱮᱭᱟ ᱤᱭᱟᱹ ᱨᱮ, ᱪᱮᱫ ᱠᱚ ᱢᱮᱛᱟᱜᱼᱟ, ᱫᱮᱣᱲᱤ ᱰᱮᱢ ᱨᱮ᱾ ᱟᱨ ᱩᱨᱢᱤᱞᱟ ᱟᱨ ᱨᱟᱡᱮᱱᱫᱚᱨ ᱟᱨ ᱠᱚᱨᱚᱱ ᱛᱤᱠᱤᱱᱟᱜ ᱥᱩᱴᱤᱝ ᱢᱮᱱᱟᱜᱼᱟ ᱱᱟᱦᱟᱜ, ᱢᱤᱫᱴᱟᱝ ᱦᱚᱦᱚ ᱥᱚᱝ ᱠᱟᱱᱟ᱾ ᱥᱟᱨᱱᱟ ᱯᱨᱚᱰᱟᱠᱥᱚᱱ ᱵᱟᱠᱷᱨᱟ ᱱᱟᱦᱟᱜ ᱦᱮᱡ ᱟᱠᱟᱱᱟᱞᱮ᱾ ᱟᱨ ᱤᱧ ᱢᱟ 20 ᱫᱤᱱ ᱦᱩᱭᱱᱟ ᱵᱞᱚᱜᱤᱝ ᱵᱚᱱᱫ ᱞᱮᱜᱼᱟᱹᱧ, ᱪᱮᱫ ᱦᱚᱸ ᱢᱚᱛᱞᱚᱵ ᱱᱚᱝᱠᱟ ᱫᱟᱬᱟᱱ ᱜᱮ ᱫᱟᱬᱟᱱ ᱠᱟᱹᱱᱟᱹᱧ᱾ 20 ᱫᱤᱱ ᱠᱷᱚᱱ ᱵᱟᱨᱤᱯᱟᱫᱟ ᱨᱮᱜᱮ ᱢᱤᱱᱟᱹᱧᱟ, ᱠᱳᱞᱠᱟᱛᱟ ᱨᱤᱴᱟᱨᱱ ᱵᱟᱹᱧ ᱥᱮᱱ ᱟᱠᱟᱱᱟ᱾ ᱛᱚ ᱛᱮᱦᱮᱧ ᱠᱚ ᱢᱮᱛᱟᱫ ᱫᱤᱧᱟ ᱩᱱᱟᱹᱜ ᱵᱮᱥ ᱵᱮᱥ ᱠᱚᱱᱴᱮᱱᱴ ᱮᱢ ᱢᱤᱥ ᱮᱜᱼᱟ, ᱛᱚ ᱵᱞᱚᱜᱤᱝ ᱢᱮ, ᱛᱚ ᱥᱴᱟᱨᱴ ᱠᱮᱜᱼᱟᱹᱧ᱾ ᱛᱚ ᱢᱟᱲᱟᱝ ᱥᱮᱫ ᱵᱷᱤᱰᱤᱭᱳ ᱧᱮᱞ ᱦᱟᱛᱟᱲ ᱯᱮ, ᱤᱭᱟᱹ ᱪᱮᱫ ᱨᱮ ᱪᱤᱠᱟᱹᱜᱼᱟ ᱧᱮᱞ ᱯᱮ᱾ 4 ᱞᱟᱠᱷ, 4 ᱞᱟᱠᱷ᱾ अरे फोटो खींच रहा था, वीडियो। ना लिया। अल्फा। अल्फा नाम है उसका। यस, मैंने नाम दिया अल्फा। Alpha Centauri. इन्हें ठंडा, ठंडा लग रहा है उसको। इतना सारा सीन। इतना सीन लगा हुआ है इसका। ᱢᱮᱠᱟᱯ ᱛᱟᱢ ᱪᱷᱟᱲᱟᱭᱮᱱᱟ ᱛᱤ ᱨᱮᱭᱟᱜ᱾ ᱞᱚᱜᱚᱱ ᱦᱤᱡᱩᱜ ᱢᱮ᱾ ᱫᱨᱤᱥᱴᱤ᱾ हाँ, कितना ठंडा लग रहा है इसको। ᱦᱳᱭ, ᱟᱪᱪᱷᱟ ᱨᱮ᱾ ᱚᱱᱟ ᱚᱪᱚᱜ ᱢᱮᱥᱮ, ᱚᱱᱟ᱾ इधर से सही आता है, इधर से, इधर से। अंदर में, अंदर में घुसा दो। पड़ेगा उसको। इतना ᱛᱮᱦᱮᱧ ᱟᱵᱚ ᱱᱚᱣᱟ ᱥᱟᱨᱱᱟ ᱯᱨᱚᱰᱟᱠᱥᱚᱱ ᱨᱮᱭᱟᱜ ᱯᱟᱨᱴᱤ ᱮᱦᱚᱵ ᱟᱠᱟᱱᱟ᱾ ᱟᱨ ᱟᱵᱚ ᱱᱟᱢᱟ ᱫᱷᱩᱨᱟᱹᱝ, ᱚᱱᱟ ᱨᱮ ᱪᱤ ᱟᱵᱚ ᱩᱨᱢᱤᱞᱟ, ᱤᱱᱟᱹᱛᱮ ᱠᱚᱨᱚᱱ, ᱮᱱᱛᱮ ᱨᱟᱡᱮᱱᱫᱨᱚ ᱟᱨᱴᱤᱥᱴ ᱦᱤᱥᱟᱹᱵ ᱛᱮ ᱢᱮᱱᱟᱜ ᱠᱚᱣᱟ᱾ ᱮᱱᱛᱮ ᱥᱟᱵᱤᱱ ᱦᱚᱸ ᱵᱚ ᱡᱚᱠᱷᱚᱱ ᱢᱚᱱ ᱵᱨᱚᱛ ᱨᱤᱠᱟᱹᱭᱟ ᱵᱚ, ᱛᱮᱦᱮᱧ ᱥᱩᱴᱤᱝ ᱟᱪᱪᱷᱟ ᱛᱮ ᱥᱮᱱᱚᱜ ᱠᱟᱱᱟ᱾ ᱮᱠᱪᱩᱭᱮᱞ ᱨᱮ ᱤᱧ 20 ᱫᱤᱱ ᱦᱩᱭᱮᱱᱟ ᱵᱟᱨᱤᱯᱟᱫᱟ ᱨᱮᱜᱮ ᱢᱤᱱᱟᱹᱧᱟ᱾ ᱟᱨ ᱪᱮᱫᱟᱜ ᱪᱚ ᱵᱞᱚᱜᱤᱝ ᱵᱟᱠᱷᱨᱟ ᱚᱱᱠᱟ ᱤᱱᱴᱟᱨᱮᱥᱴ ᱵᱟᱹᱧ ᱵᱩᱡᱷᱟᱹᱣᱮᱫᱼᱟ᱾ ᱠᱤᱪᱷᱩ ᱫᱤᱱ ᱦᱩᱭᱮᱱᱟ, ᱵᱞᱚᱜ ᱢᱮᱱᱟᱜ ᱜᱮᱭᱟ, ᱯᱮᱱᱰᱤᱝ ᱢᱮᱱᱟᱜᱼᱟ, ᱟᱹᱰᱤᱜᱟᱱ ᱵᱷᱤᱰᱤᱭᱳ ᱵᱟᱹᱧ ᱮᱰᱤᱴᱮᱜᱼᱟ, ᱠᱟᱹᱴᱤᱡ ᱫᱟᱬᱟᱱ ᱡᱟᱹᱥᱛᱤ ᱧᱚᱜ ᱠᱟᱱᱟ᱾ ᱵᱟᱴ ᱜᱟᱯᱟ ᱫᱷᱟᱹᱵᱤᱡ ᱜᱮ ᱱᱟᱦᱟᱜ, ᱛᱟᱨᱯᱚᱨᱮ ᱠᱳᱞᱠᱟᱛᱟ ᱱᱟᱦᱟᱜ ᱤᱧ ᱨᱩᱣᱟᱹᱲ ᱞᱟᱹᱜᱤᱫ ᱯᱟᱞᱮᱫ ᱱᱟᱦᱟᱜ, ᱠᱤᱱᱛᱩ 5 ᱫᱤᱱ ᱦᱩᱭᱮᱱᱟ ᱢᱮᱱᱮᱫ ᱤᱧ ᱠᱳᱞᱠᱟᱛᱟᱧ ᱨᱩᱣᱟᱹᱲᱟ, ᱠᱳᱞᱠᱟᱛᱟᱧ ᱨᱩᱣᱟᱹᱲᱟ, ᱵᱟᱹᱧ ᱨᱩᱣᱟᱹᱲ ᱫᱟᱲᱮᱭᱟᱜ ᱠᱟᱱᱟ᱾ ᱛᱟᱨᱯᱚᱨᱮ ᱦᱚᱞᱟ ᱧᱤᱫᱟᱹ ᱩᱨᱢᱤᱞᱟ ᱯᱷᱳᱱ ᱠᱮᱜᱼᱟ, ᱥᱩᱴᱤᱝ ᱥᱮᱱᱚᱜ ᱟᱵᱚᱱ, ᱦᱤᱡᱩᱜ ᱢᱮ᱾ ᱛᱚ ᱦᱮᱡ ᱟᱠᱟᱱᱟᱞᱤᱧ ᱤᱧ ᱟᱨ ᱪᱳᱭᱛᱚᱱ ᱵᱷᱟᱭ᱾ ᱟᱨ ᱱᱚᱣᱟ ᱫᱚ ᱱᱤᱡᱮᱨ ᱯᱨᱚᱰᱟᱠᱥᱚᱱ ᱠᱟᱱᱟ ᱛᱟᱠᱚ, ᱛᱚ ᱦᱮᱞᱯ ᱧᱚᱜ ᱮᱫ ᱠᱚᱣᱟᱞᱤᱧ᱾ ᱟᱨ ᱛᱟᱨᱯᱚᱨᱮ ᱠᱚ ᱢᱮᱱ ᱠᱮᱫᱟ, "ᱚᱠᱟ ᱨᱮᱵᱚᱱ ᱥᱮᱱᱚᱜ?" ᱵᱟᱝᱟ, ᱫᱮᱣᱲᱤ ᱰᱮᱢ᱾ ᱟᱨ ᱫᱮᱣᱲᱤ ᱰᱮᱢ ᱚᱠᱚᱭ ᱠᱚ ᱵᱟᱯᱮ ᱧᱮᱞ ᱟᱠᱟᱫᱼᱟ, ᱧᱮᱞ ᱯᱮ᱾ ᱱᱚᱰᱮ ᱠᱤᱪᱷᱩ ᱜᱟᱱ ᱜᱤᱫᱽᱨᱟᱹ ᱦᱮᱱᱟᱜ ᱠᱚᱣᱟ, ᱱᱩᱠᱩ ᱥᱟᱞᱟᱜ ᱱᱟᱦᱟᱜ ᱤᱧ ᱥᱮᱱᱚᱜ ᱞᱟᱹᱜᱤᱫ᱾ ᱟᱞᱮᱭᱟᱜ ᱜᱟᱹᱰᱤ ᱚᱱᱛᱮ ᱨᱮ ᱛᱤᱸᱜᱩ ᱟᱠᱟᱱᱟ ᱦᱟᱱᱮ ᱛᱟᱨᱟ᱾ ᱱᱚᱰᱮ ᱮᱠᱪᱩᱭᱮᱞᱤ ᱜᱟᱹᱰᱤ ᱵᱟᱭ ᱦᱤᱡᱩᱜᱼᱟ, ᱵᱟᱴ ᱟᱞᱮ ᱡᱚᱵᱚᱨᱡᱚᱥᱛᱤ ᱞᱮ ᱟᱹᱜᱩ ᱟᱠᱟᱫᱼᱟ᱾ ᱪᱳᱭᱛᱚᱱ ᱵᱷᱟᱭ ᱚᱠᱟᱨᱮ ᱛᱟᱦᱮᱸ ᱠᱟᱱᱟ, ᱜᱚᱴᱟ ᱫᱟᱜ ᱵᱷᱤᱛᱤᱨ ᱨᱮᱦᱚᱸ ᱜᱟᱹᱰᱤ ᱞᱟᱜᱟᱭᱟ᱾ ᱛᱚ ᱧᱮᱞ ᱦᱟᱛᱟᱲ ᱯᱮ ᱱᱟᱦᱟᱜ ᱵᱞᱚᱜ᱾ ᱮᱭ, ᱤᱭᱟᱰᱮ ᱟᱥᱚ᱾ ᱛᱚ ᱱᱤᱛᱚᱝ ᱟᱠᱚ ᱵᱟᱠᱚ ᱤᱫᱤᱧ ᱠᱟᱱᱟ, ᱢᱮᱱᱟ ᱠᱚ ᱟᱢ ᱯᱟᱨᱥᱚᱱᱟᱞᱤ ᱰᱚᱸᱜᱟ ᱤᱫᱤ ᱢᱮ᱾ ᱛᱚ ᱯᱟᱨᱥᱚᱱᱟᱞ ᱰᱚᱸᱜᱟ ᱤᱫᱤ ᱠᱟᱛᱮ ᱱᱤᱛᱚᱝ ᱫᱚ ᱱᱟᱦᱟᱜ ᱤᱧ ᱥᱮᱱᱚᱜᱼᱟ᱾ ᱛᱚ ᱯᱟᱨᱥᱚᱱᱟᱞ ᱰᱚᱸᱜᱟ ᱛᱤᱧ ᱱᱚᱰᱮ ᱛᱤᱸᱜᱩ ᱟᱠᱟᱱᱟ ᱱᱟᱦᱟᱜ᱾ ᱛᱚ ᱚᱱᱛᱮ ᱨᱮ ᱥᱩᱴᱤᱝ ᱪᱟᱹᱞᱩ ᱟᱠᱟᱱᱟ ᱱᱟᱦᱟᱜ᱾ Close my eyes and drown out sound. It's my only solution. Counting down what seems like hours, nothing matters. Let's go somewhere. I'm not looking for trouble. Let's go anywhere other than here. Somewhere else. First time ᱰᱚᱸᱜᱟ ᱮᱠᱥᱯᱤᱨᱤᱭᱮᱱᱥ, ᱞᱟᱭᱤᱯᱷ ᱨᱮ ᱛᱤᱥ ᱦᱚᱸ ᱰᱚᱸᱜᱟ ᱨᱮᱫᱚ ᱵᱟᱹᱧ ᱫᱩᱲᱩᱵ ᱟᱠᱟᱱᱟ᱾ ᱛᱚ ᱟᱹᱰᱤ ᱪᱮᱦᱨᱟ ᱵᱩᱡᱷᱟᱹᱜ ᱠᱟᱱᱟ, ᱠᱤᱱᱛᱩ ᱱᱚᱝᱠᱟ ᱱᱚᱝᱠᱟᱜ ᱠᱟᱱᱟ, ᱚᱱᱟᱜᱮ ᱯᱨᱚᱵᱞᱮᱢ᱾ ᱱᱚᱣᱟ ᱵᱚᱛᱚᱨᱚᱜ ᱠᱟᱱᱟ ᱥᱚᱠᱛᱚ ᱛᱟᱞᱮ᱾ ᱟᱨ ᱪᱳᱭᱛᱚᱱ ᱵᱷᱟᱭ ᱫᱚ ᱠᱟᱨ ᱰᱨᱟᱭᱵᱷᱟᱨ ᱦᱚᱸ ᱟᱨ ᱛᱮᱦᱮᱧ ᱰᱚᱸᱜᱟ ᱰᱨᱟᱭᱵᱷᱟᱨ ᱦᱚᱸ᱾ ᱠᱟᱨ ᱮ ᱰᱨᱟᱭᱤᱵᱷ ᱮᱫ ᱛᱟᱦᱮᱱ, ᱛᱮᱦᱮᱧ ᱫᱚ ᱰᱚᱸᱜᱟᱭ ᱰᱨᱟᱭᱤᱵᱷ ᱮᱫᱼᱟ᱾ ᱟᱨ ᱩᱱᱠᱤᱱ ᱵᱟᱨᱭᱟ ᱜᱤᱫᱽᱨᱟᱹ ᱱᱟᱦᱟᱜ ᱟᱨ ᱢᱤᱫᱴᱟᱝ ᱰᱚᱸᱜᱟ ᱠᱤᱱ ᱟᱹᱜᱩᱭᱮᱫᱼᱟ᱾ ᱟᱨ ᱡᱩᱫᱤ ᱚᱠᱚᱭ ᱠᱚ ᱰᱚᱸᱜᱟ ᱨᱮ ᱫᱩᱲᱩᱵ ᱥᱟᱱᱟ ᱯᱮᱭᱟ, ᱛᱚ ᱫᱟᱹᱣᱲᱤ ᱰᱮᱢ ᱦᱤᱡᱩᱜ ᱯᱮ᱾ ᱪᱮᱫ ᱞᱮᱠᱟ ᱵᱩᱡᱷᱟᱹᱣᱮᱫ ᱟᱢ? ᱟᱹᱰᱤ ᱠᱷᱟᱛᱨᱟ᱾ ᱵᱚᱛᱚᱨ᱾ ᱵᱚᱛᱚᱨ ᱜᱮ᱾ ᱤᱧ ᱫᱚ ᱱᱟᱦᱟᱜ ᱯᱟᱭᱨᱟ ᱦᱚᱸ ᱵᱟᱹᱧ ᱵᱟᱲᱟᱭᱟ᱾ ᱟᱨ ᱥᱮᱯᱴᱤ ᱡᱮᱠᱮᱴ ᱦᱚᱸ ᱵᱟᱹᱧ ᱵᱟᱲᱟᱭᱟ᱾ ପଳେଇ ଯାଉଛୁ, ପଳେଇ ଯାଉଛୁ। ଆମେ ପୁରା ହେଡ଼େ ପଳଉଛୁ। ଯାଉଛୁ, ଯାଉଛୁ। ବାଏ ବାଏ। ଆୟୋ, ଆୟୋ। ଆୟୋ, ଆୟୋ। ମମି। ନାଇଁ, ନାଇଁ, ମମି ହୁଅ, ଡର ହୁଅ, କିନ୍ତୁ ହଲିବନି। ᱦᱮᱸ᱾ ᱵᱟᱝᱟ, ᱩᱴᱷᱟᱹᱣ ᱮᱱ ᱫᱚᱵᱚᱱ᱾ 2 ᱢᱤᱱᱤᱴ᱾ भाग रे, भाग रे, रुको, ऐसे मत भगाओ भाई। ᱦᱮᱸ᱾ ᱞᱟᱹᱭ ᱵᱤᱱ, ᱪᱮᱫ ᱞᱮᱠᱟ ᱵᱤᱱ ᱵᱩᱡᱷᱟᱹᱣᱮᱫᱼᱟ? ᱤᱧ ᱫᱚ ᱵᱚᱛᱚᱨᱚᱜ ᱠᱟᱹᱱᱟᱹᱧ, ᱟᱨ ᱪᱮᱫ ᱦᱚᱸ ᱵᱟᱝ᱾ ᱟᱨ ᱫᱟᱜ ᱯᱩᱨᱟᱹ ᱢᱟᱱᱮ ᱧᱮᱞᱚᱜ ᱠᱟᱱᱟ ᱥᱮ ᱛᱤᱱᱟᱹᱜ ᱜᱟᱹᱦᱤᱨᱟ᱾ ᱟᱨ ᱫᱚᱫᱚᱱ ᱫᱚ ᱥᱟᱱᱟᱧ ᱠᱟᱱᱟ, ᱵᱷᱟᱹᱵᱤᱭᱮᱫ ᱟᱹᱧ ᱱᱤᱛᱚᱜ ᱱᱚᱰᱮ ᱰᱚᱸᱜᱟ ᱟᱬᱜᱚ ᱠᱟᱛᱮ ᱜᱟᱹᱫᱷᱩᱣᱟᱹᱜ ᱟᱹᱧ ᱱᱚᱰᱮ᱾ ᱜᱟᱹᱫᱷᱩᱣᱟᱹᱜ ᱟᱞᱟᱝ? ᱦᱚᱸ᱾ ᱱᱩᱭ ᱦᱚᱸᱭ ᱦᱚᱸ ᱜᱟᱛᱮ᱾ ᱵᱚᱞᱮ ᱯᱟᱭᱨᱟᱜ ᱵᱟᱭ ᱵᱟᱲᱟᱭᱟ᱾ ᱦᱳᱭ᱾ 4 ᱫᱤᱱ ᱥᱮ? ᱵᱟᱝᱟ, 4 ᱫᱤᱱ ᱫᱚ ᱵᱟᱝᱟ᱾ 4 ᱫᱤᱱ ᱦᱩᱭᱮᱱᱟ? ᱵᱟᱝᱟ, 3 ᱫᱤᱱ ᱦᱩᱭᱮᱱᱟ ᱵᱟᱹᱧ ᱜᱟᱹᱫᱷᱤ ᱟᱠᱟᱱᱟ᱾ ᱟᱫᱚ ᱚᱱᱟ ᱠᱚ ᱵᱞᱚᱜ ᱨᱮᱢ ᱰᱟᱞᱟᱣᱟ ᱥᱮ? ᱦᱚᱸ, ᱛᱚ ᱨᱤᱭᱮᱞ ᱵᱞᱚᱜ ᱫᱚ ᱨᱤᱭᱟᱞᱤᱴᱤ ᱠᱟᱱᱟ, ᱛᱚ ᱵᱟᱹᱧ ᱜᱟᱹᱫᱷᱤ ᱟᱠᱟᱱᱟ, ᱛᱚ ᱵᱟᱹᱧ ᱜᱟᱹᱫᱷᱤ ᱟᱠᱟᱱᱟ᱾ ᱛᱚ ᱡᱚᱱᱫᱨᱟ ᱫᱚ ᱵᱟᱝᱟ, ᱯᱟᱨᱯᱷᱤᱭᱩᱢ ᱤᱧ ᱢᱟᱨᱟᱣᱮᱫᱼᱟ ᱥᱮ᱾ ᱢᱟᱱᱮ ᱱᱚᱸᱰᱮ ᱠᱷᱚᱱ ᱱᱚᱛᱮ ᱫᱚ, ᱡᱟᱸᱜᱟ ᱠᱷᱚᱱ ᱦᱟᱱᱛᱮ, ᱵᱚᱦᱚᱜ ᱠᱷᱚᱱ ᱦᱟᱱᱛᱮ ᱫᱚ ᱜᱟᱹᱫᱷᱩᱣᱟᱹ ᱠᱟᱹᱱᱟᱹᱧ, ᱟᱨ ᱵᱚᱰᱤ ᱫᱚ ᱵᱟᱭ ᱜᱟᱹᱫᱷᱩᱣᱟᱹ ᱠᱟᱱᱟ᱾ ᱟᱨᱮ ᱵᱟᱯ ᱨᱮ᱾ ᱴᱟᱭᱤᱢ ᱵᱟᱹᱧ ᱧᱟᱢᱮᱫᱼᱟ᱾ ᱦᱮᱸ? ᱴᱟᱭᱤᱢ ᱵᱟᱭ ᱧᱟᱢᱮᱫᱼᱟ᱾ ᱰᱮᱰ ᱵᱚᱰᱤ ᱠᱟᱱᱟ ᱚᱱᱛᱮ ᱫᱚ᱾ ᱩᱢᱩᱞ, ᱵᱟᱨᱤᱯᱟᱫᱟ ᱦᱮᱡ ᱠᱟᱛᱮ ᱪᱮᱫ ᱞᱮᱠᱟᱢ ᱵᱩᱡᱷᱟᱹᱣᱮᱫᱼᱟ? ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱦᱩᱭᱱᱟ 1 ᱦᱟᱯᱛᱟ ᱜᱟᱱ, ᱞᱮᱠᱤᱱ ᱢᱚᱡᱟ ᱢᱟ ᱟᱹᱰᱤ ᱡᱟᱹᱥᱛᱤ ᱜᱮ ᱟᱹᱭᱠᱟᱹᱜ ᱠᱟᱱᱟ᱾ ᱱᱚᱛᱮ ᱠᱷᱚᱱ ᱪᱟᱞᱟᱣ ᱵᱟᱭ ᱥᱟᱱᱟ ᱠᱟᱱᱟ ᱦᱟᱸᱜ᱾ ᱧᱮᱞᱚᱜ ᱠᱟᱱᱟ᱾ ᱟᱨ ᱛᱮᱦᱮᱧ ᱢᱟ ᱯᱷᱟᱨᱥᱴ ᱴᱟᱭᱤᱢ ᱱᱚᱣᱟ ᱫᱮᱣᱲᱤ ᱰᱮᱢ ᱨᱮ ᱟᱞᱮ ᱫᱟᱬᱟᱱ ᱠᱟᱱᱟᱞᱮ ᱰᱷᱚᱸᱜᱟ ᱛᱮ᱾ ᱛᱚ ᱢᱚᱡᱟ ᱢᱟ ᱟᱹᱰᱤ ᱦᱟᱭ ᱞᱮᱵᱮᱞ ᱨᱮ ᱢᱮᱱᱟᱜᱼᱟ ᱱᱤᱛᱚᱜ᱾ ᱦᱮᱸ᱾ ᱨᱟᱹᱥᱠᱟᱹ ᱢᱟ ᱵᱩᱡᱷᱟᱹᱜ ᱠᱟᱱ ᱜᱮᱭᱟ ᱟᱹᱰᱤ ᱡᱟᱹᱥᱛᱤ ᱜᱮ᱾ ᱮᱠᱪᱩᱭᱮᱞᱤ ᱩᱢᱩᱞ ᱦᱮᱡ ᱠᱟᱛᱮ ᱥᱮ ᱟᱹᱰᱤ ᱜᱟᱱ ᱡᱟᱭᱜᱟᱭ ᱫᱟᱬᱟ ᱠᱮᱜᱼᱟ, ᱢᱟᱱᱮ ᱫᱮᱣᱲᱤ ᱰᱮᱢ, ᱫᱤᱜᱷᱟ, ᱪᱮᱫ ᱠᱚ ᱚᱠᱟ ᱥᱮᱫ ᱠᱚ ᱫᱟᱬᱟ ᱟᱠᱟᱫ ᱦᱤᱥᱟᱹᱵ ᱤᱧ ᱟᱡ ᱠᱷᱚᱱ ᱠᱚᱢ ᱤᱧ ᱫᱟᱬᱟ ᱟᱠᱟᱫᱼᱟ᱾ ᱢᱟᱱᱮ ᱜᱚᱴᱟ ᱠᱚ ᱫᱟᱬᱟᱱ ᱠᱟᱱᱟ ᱥᱤᱧ ᱧᱤᱫᱟᱹ᱾ ᱛᱚ ᱱᱤᱛᱚᱝ ᱞᱮ ᱨᱩᱣᱟᱹᱲ ᱞᱟᱹᱜᱤᱫ ᱱᱟᱦᱟᱜ, ᱪᱚᱞᱚ᱾ ᱟᱹᱵᱤᱱᱟᱜ ᱤᱱᱴᱨᱳᱰᱟᱠᱥᱚᱱ᱾ ᱟᱹᱞᱤᱧ ᱫᱚ ᱞᱚᱞᱤᱛᱟ ᱢᱩᱱᱫᱟᱹᱭᱟ, ᱟᱵᱚ ᱦᱚ ᱥᱟᱱᱛᱷᱟᱞᱤ ᱥᱤᱝᱜᱟᱨ᱾ ᱮᱱᱮᱛᱮ ᱛᱤᱥᱤᱝ ᱟᱹᱞᱤᱧᱟᱜ ᱵᱷᱤᱰᱤᱭᱳ ᱨᱮᱭᱟᱜ ᱥᱩᱴᱤᱝ ᱦᱚᱵᱟ ᱛᱟᱱᱟ᱾ ᱩᱨᱢᱤᱞᱟ, ᱮᱱᱮᱛᱮ ᱠᱚᱨᱚᱱ, ᱮᱱᱮᱛᱮ ᱨᱟᱡᱮᱱᱫᱨᱚ᱾ ᱨᱟᱡᱮᱱᱫᱨᱚ ᱢᱮᱱᱟᱜ ᱠᱚᱣᱟ᱾ ᱮᱱᱛᱮ ᱮᱥᱚ ᱢᱚᱡᱟ ᱫᱟ ᱛᱟᱱᱟ ᱱᱟᱱᱟ ᱪᱤᱠᱟᱱ ᱰᱮᱢ, ᱫᱮᱣᱲᱤ ᱰᱮᱢ᱾ ᱫᱮᱣᱲᱤ ᱰᱮᱢ᱾ ᱫᱮᱣᱲᱤ ᱰᱮᱢ ᱯᱩᱨᱟᱹ ᱢᱚᱥᱛ, ᱣᱟᱣ᱾ ᱯᱷᱟᱨᱥᱴ ᱴᱟᱭᱤᱢ ᱰᱚᱸᱜᱟ ᱮᱠᱥᱯᱤᱨᱤᱭᱮᱱᱥ᱾ ᱦᱚᱸ, ᱤᱧ ᱦᱚᱸ ᱯᱷᱟᱨᱥᱴ ᱴᱟᱭᱤᱢ ᱜᱮ ᱧᱮᱯᱮᱞ ᱠᱟᱹᱱᱟᱹᱧ᱾ ᱵᱟᱰᱟᱭ ᱪᱤᱱᱦᱟᱹᱣ ᱫᱚᱧ ᱪᱤᱱᱦᱟᱹᱣ ᱟᱠᱟᱫ ᱠᱤᱱᱟ᱾ ᱥᱟᱨᱱᱟ, ᱥᱤᱥᱤᱴᱤᱵᱷᱤ ᱨᱮ ᱧᱮᱞ ᱞᱮᱫ ᱠᱤᱱᱟ᱾ ᱦᱳᱭ᱾ ᱥᱟᱨᱱᱟ ᱯᱨᱚᱰᱟᱠᱥᱚᱱ ᱛᱟᱠᱚ᱾ ᱦᱮᱸ᱾ ᱛᱚ ᱧᱮᱞ ᱯᱮ ᱱᱟᱦᱟᱜ, ᱥᱮᱨᱮᱧ ᱛᱤᱥ ᱦᱤᱡᱩᱜ ᱠᱟᱱᱟ, ᱦᱚ ᱥᱮᱨᱮᱧ ᱠᱟᱱᱟ ᱱᱟᱦᱟᱜ᱾ ᱟᱯᱰᱮᱴ ᱱᱟᱦᱟᱜ ᱤᱧ ᱮᱢᱟ ᱯᱮᱭᱟ᱾ ᱟᱭᱩ, ᱟᱭᱩ, ᱟᱵᱮ᱾ Close my eyes and drown. That's my only solution. Counting down what seems like hours, not enough. Let's go somewhere. I'm not looking for trouble. Let's go somewhere. ମୁଁ ଯିବି କି ଛୁଆ? ᱪᱟᱞᱚ, ᱯᱚᱨᱮ ᱪᱟᱞᱚ᱾ ᱛᱚ ᱯᱷᱟᱭᱱᱟᱞᱤ ᱥᱴᱚᱯᱮᱡᱽ ᱛᱟᱞᱮ ᱥᱮᱴᱮᱨᱮᱱᱟ᱾ ᱱᱚᱣᱟ ᱫᱚ ᱚᱠᱟ ᱥᱴᱮᱥᱚᱱ ᱠᱟᱱᱟ? ᱰᱚᱸᱜᱟ ᱥᱴᱮᱥᱚᱱ᱾ ᱦᱮᱸ, ᱪᱚᱞᱚ ᱦᱤᱡᱩᱜ ᱯᱮ᱾ ᱯᱩᱨᱟᱹ ᱢᱚᱡᱟ ᱵᱩᱡᱷᱟᱹᱣ ᱮᱱᱟ᱾ ᱦᱮᱸ, ᱪᱮᱫ ᱦᱚᱸ᱾ ᱵᱟᱭ ᱴᱷᱤᱠᱟᱹᱜ ᱠᱟᱱᱟ᱾ ᱪᱟᱵᱟᱭᱮᱱᱟ ᱯᱮᱱᱴ᱾ ᱪᱷᱤ᱾ ᱰᱚᱸᱜᱟ ᱪᱮᱫ ᱞᱮᱠᱟᱢ ᱵᱩᱡᱷᱟᱹᱣ ᱠᱮᱜᱼᱟ? ᱠᱤᱨᱤᱧ ᱟᱞᱟᱝ᱾ ᱰᱚᱸᱜᱟ ᱦᱚᱸ ᱠᱤᱨᱤᱧ ᱦᱩᱭᱩᱜᱼᱟ᱾ ᱱᱮ, ᱱᱮ, ᱪᱷᱩᱣᱟ, ᱤᱫᱤ ᱯᱮ᱾ ᱠᱷᱚᱨᱪᱚ ᱠᱚᱨᱵᱚ, ᱦᱟᱞᱟ᱾ ᱮᱱᱡᱚᱭ᱾ ᱤᱧ ᱵᱞᱚᱜᱤᱝ ᱵᱚᱱᱫ ᱟᱠᱟᱫ ᱟᱨ ᱠᱤᱪᱷᱩ ᱫᱤᱱ ᱯᱚᱨᱮ ᱱᱟᱦᱟᱜ ᱢᱟᱨᱪ ᱭᱟ ᱯᱷᱮᱵᱽᱨᱩᱣᱟᱨᱤ ᱠᱚᱛᱮ ᱱᱟᱦᱟᱜ ᱰᱮᱞᱤ ᱵᱞᱚᱜ ᱱᱟᱦᱟᱜ ᱤᱧ ᱥᱴᱟᱨᱴᱟ ᱵᱟᱨᱤᱯᱟᱫᱟ ᱨᱮ᱾ ᱟᱨ ᱤᱧᱟᱹᱜ ᱰᱮᱞᱤ ᱞᱟᱭᱤᱯᱷ ᱜᱮ ᱤᱱᱴᱟᱨᱮᱥᱴᱤᱝ ᱜᱮᱭᱟ᱾ ᱮᱠᱪᱩᱭᱮᱞᱤ ᱟᱯᱮ ᱯᱮ ᱵᱷᱟᱹᱵᱤᱭᱟ ᱠᱤ ᱵᱞᱚᱜ ᱛᱚ ᱵᱟᱭ ᱦᱤᱡᱩᱜ ᱠᱟᱱᱟ, ᱵᱟᱴ ᱯᱟᱞᱮᱫ daily life interesting. Daily life ᱫᱤᱱ ᱜᱮ ᱟᱞᱮ ᱢᱟ, ᱢᱚᱛᱞᱚᱵ ᱤᱧ 24 ᱟᱣᱟᱨᱥ ᱠᱷᱚᱱ 20 ᱟᱣᱟᱨᱥ ᱫᱚ ᱫᱟᱬᱟ ᱦᱟᱠᱟ ᱜᱤᱧ ᱛᱟᱦᱮᱱᱟ᱾ ᱥᱟᱹᱨᱤ ᱠᱟᱛᱷᱟᱧ ᱢᱮᱛᱟ ᱟᱯᱮ ᱠᱷᱟᱱ, ᱫᱷᱚᱨᱚ ᱰᱤᱭᱩᱴᱤ ᱵᱟ ᱵᱟᱨᱤᱯᱟᱫᱟ ᱨᱤᱧ ᱛᱟᱦᱮᱱ ᱠᱷᱟᱱ, ᱚᱱᱟ ᱠᱷᱟᱹᱛᱤᱨ ᱤᱧ ᱢᱮᱱᱮᱫ ᱛᱟᱦᱮᱱ ᱰᱮᱞᱤ ᱵᱞᱚᱜ ᱤᱧ ᱠᱚᱨᱟᱣᱟ, ᱠᱤᱱᱛᱩ ᱠᱚᱢᱮᱱᱴ ᱵᱟᱯᱮ ᱠᱚᱢᱮᱱᱴ ᱮᱫᱟ᱾ ᱱᱚᱣᱟ ᱵᱷᱤᱰᱤᱭᱳ ᱨᱮ ᱠᱚᱢᱮᱱᱴ ᱯᱮ ᱰᱮᱞᱤ ᱵᱞᱚᱜ ᱤᱧ ᱠᱚᱨᱟᱣᱟ ᱪᱮ ᱵᱟᱝᱟ᱾ ᱪᱮᱫᱟᱜ ᱥᱮ ᱫᱤᱱ ᱥᱩᱴᱤᱝ, ᱫᱟᱬᱟᱱ ᱦᱟᱸᱰᱮ ᱱᱟᱸᱰᱮ, ᱵᱷᱩᱵᱽᱱᱮᱥᱚᱨ ᱦᱟᱸᱰᱮ ᱦᱩᱭᱩᱜ ᱜᱮᱭᱟ ᱛᱤᱧ᱾ ᱛᱚ ᱵᱞᱚᱜ ᱵᱮᱥ ᱵᱮᱥ ᱠᱚᱱᱴᱮᱱᱴ ᱠᱚ ᱢᱤᱥ ᱟᱠᱟᱫ᱾ ᱱᱚᱣᱟ ᱛᱟᱞᱟᱨᱮ ᱟᱹᱰᱤᱜᱟᱱ ᱤᱭᱟᱹ ᱠᱚ ᱦᱮᱡ ᱞᱮᱱᱟ᱾ ᱛᱚ ᱟᱹᱰᱤᱜᱟᱱ, ᱦᱮᱸ? ᱱᱚᱣᱟ ᱠᱷᱩᱞᱟᱹᱣ ᱠᱟᱛᱮ ᱵᱚᱱ ᱦᱟᱱᱛᱮ ᱵᱚᱱ ᱞᱟᱜᱟ ᱟᱹᱪᱩᱨᱟ ᱫᱚᱢᱮ ᱦᱚᱲᱟᱜ᱾ ᱟᱫᱚ ᱠᱚ ᱞᱟᱜᱟ ᱵᱚᱱᱟ ᱫᱚᱢᱮ ᱵᱚᱱ ᱫᱟᱹᱲᱟ᱾ ᱩᱢᱩᱞᱮ ᱢᱮᱱᱮᱜᱼᱟ, ᱢᱤᱫᱴᱟᱝ ᱵᱞᱚᱜ ᱵᱚᱱ ᱵᱮᱱᱟᱣᱟ, ᱚᱱᱟ ᱪᱮᱫ ᱞᱮᱠᱟ? ᱱᱚᱣᱟ ᱰᱚᱸᱜᱟ ᱵᱚᱱ ᱠᱷᱩᱞᱟᱹᱭᱟ, ᱞᱟᱜᱟ ᱟᱹᱪᱩᱨᱟ, ᱛᱟᱨᱯᱚᱨᱮ ᱦᱚᱲ ᱠᱚ ᱞᱟᱜᱟ ᱵᱚᱱᱟ, ᱟᱵᱚ ᱵᱚᱱ ᱫᱟᱹᱲᱟ, ᱚᱱᱟ ᱢᱤᱫᱴᱟᱝ ᱠᱚᱱᱴᱮᱱᱴ᱾ ᱛᱚ ᱫᱮᱣᱲᱤ ᱰᱮᱢ ᱨᱮ ᱱᱟᱦᱟᱜ ᱱᱚᱰᱮ ᱫᱟᱬᱟᱱ ᱠᱟᱱᱟ, ᱛᱟᱨᱯᱚᱨᱮ ᱱᱟᱦᱟᱜ ᱱᱚᱰᱮ ᱥᱩᱴᱤᱝ ᱪᱟᱵᱟ ᱠᱟᱛᱮ ᱱᱟᱦᱟᱜ ᱞᱮ ᱨᱩᱣᱟᱹᱲᱟ᱾ ᱚᱞᱨᱮᱰᱤ ᱟᱫᱷᱟ ᱥᱩᱴᱤᱝ ᱠᱚ ᱪᱟᱵᱟ ᱞᱮᱜᱼᱟ, ᱟᱫᱷᱟ ᱟᱫᱷᱟ ᱨᱮᱜᱤᱧ ᱥᱮᱴᱮᱨᱚᱜ ᱠᱟᱱᱟ᱾ ᱛᱚ ᱴᱷᱤᱠ ᱜᱮᱭᱟ᱾ क्या हुआ? ᱪᱮᱫ, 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 ᱪᱮᱫ? ᱚᱠᱟ ᱠᱟᱱᱟ ᱦᱟᱯᱮ? ᱰᱨᱮᱥ ᱪᱮᱧᱡᱽ ᱢᱮ ᱞᱚᱜᱚᱱ, ᱠᱟᱨᱚᱱ᱾ ᱞᱚᱜᱚᱱ, ᱞᱚᱜᱚᱱ, ᱠᱟᱨᱚᱱ᱾ ᱠᱟᱨᱚᱱ, ᱪᱤᱠᱟ ᱠᱚ ᱠᱚᱥᱴᱚ? ᱵᱟᱹᱧ ᱧᱮᱞ ᱧᱟᱢᱮᱫᱼᱟ, ᱵᱨᱟ᱾ ᱩᱨᱢᱤᱞᱟ, ᱩᱨᱢᱤᱞᱟ, ᱪᱮᱫ ᱞᱮᱠᱟᱢ ᱵᱩᱡᱷᱟᱹᱣᱟ ᱦᱤᱨᱳ ᱠᱟᱛᱮ? ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ ᱦᱤᱨᱳ ᱠᱟᱛᱮ᱾ ᱟᱢ ᱫᱚ ᱪᱮᱫᱟᱜ, ᱟᱢ ᱫᱚ ᱦᱚ ᱦᱤᱨᱳ ᱥᱮ ᱥᱟᱱᱛᱟᱲ ᱦᱤᱨᱳ ᱥᱮ ᱵᱮᱝᱜᱚᱞᱤ ᱦᱤᱨᱳ? ᱤᱧ ᱫᱚ ᱡᱮᱛᱮᱭᱟᱜ, ᱢᱩᱸᱰᱟᱹ ᱠᱚ, ᱦᱚ ᱠᱚ, ᱥᱟᱱᱛᱟᱲᱤ ᱠᱚ, ᱵᱮᱝᱜᱚᱞᱤ ᱠᱚ, ᱩᱲᱤᱭᱟ ᱠᱚ, ᱡᱮᱛᱮᱭᱟᱜ᱾ ᱟᱫᱚ ᱡᱟᱹᱥᱛᱤᱢ ᱦᱚ ᱨᱮ ᱛᱷᱚᱲᱟ ᱧᱚᱜ ᱠᱟᱱᱟ, ᱦᱮᱞᱮ ᱵᱤ ᱠᱟᱹᱢᱤ ᱪᱟᱹᱞᱩ ᱟᱠᱟᱱ ᱜᱮᱭᱟ᱾ ᱩᱨᱢᱤᱞᱟ ᱢᱟᱨᱰᱤ᱾ ᱮ, ᱜᱟᱢᱪᱷᱟ ᱟᱹᱜᱩᱭ ᱛᱤᱧ ᱯᱮ, ᱥᱩᱫᱩ ᱤᱧ ᱡᱚᱫᱟ᱾ ᱪᱮᱫ ᱞᱮᱠᱟ ᱵᱩᱡᱷᱟᱹᱣᱮᱫ ᱟᱢ? ᱫᱮᱣᱲᱤ ᱰᱮᱢ ᱮᱢ ᱧᱮᱞ ᱞᱮᱜᱼᱟ ᱢᱟᱲᱟᱝ? ᱱᱚᱣᱟ ᱢᱟ ᱨᱮᱜᱩᱞᱟᱨ ᱯᱞᱮᱥ ᱠᱟᱱᱟ ᱤᱧ ᱞᱟᱹᱜᱤᱫ ᱫᱚ᱾ ᱥᱩᱴᱤᱝ ᱣᱟᱜᱮᱨᱟ? ᱦᱳᱭ᱾ ᱦᱮᱸ᱾ ᱮᱠᱪᱩᱭᱮᱞᱤ ᱠᱟᱹᱴᱤᱡ ᱪᱚᱞᱟᱝ ᱜᱮ ᱥᱚᱨᱴ ᱛᱟᱦᱮᱸ ᱞᱮᱱᱟ ᱥᱮ, ᱚᱱᱟ ᱠᱷᱟᱹᱛᱤᱨ ᱪᱟᱵᱟᱭᱮᱱᱟ᱾ ᱮᱠᱪᱩᱭᱮᱞᱤ ᱵᱨᱤᱥᱴᱤ ᱛᱤᱥ ᱦᱚᱸ ᱤᱧᱟᱹᱜ ᱵᱞᱚᱜ ᱨᱮ ᱵᱟᱭ ᱦᱮᱡ ᱟᱠᱟᱱᱟ᱾ ᱩᱱᱟᱹᱜ ᱫᱷᱟᱣ ᱧᱟᱯᱟᱢ ᱟᱠᱟᱱᱟᱞᱤᱧ᱾ ᱱᱩᱭ ᱫᱚ ᱵᱨᱤᱥᱴᱤ ᱥᱚᱨᱮᱱ᱾ ᱵᱨᱤᱥᱴᱤ ᱥᱚᱨᱮᱱ, ᱚᱠᱚᱭ ᱠᱚ ᱢᱟᱲᱟᱝ ᱯᱮ ᱪᱤᱱᱦᱟᱹᱣ ᱟᱠᱟᱫᱮᱭᱟ, ᱠᱚᱢᱮᱱᱴ ᱯᱮ᱾ ᱟᱨ ᱫᱷᱚᱨᱚ ᱵᱟᱯᱮ ᱪᱤᱱᱦᱟᱹᱣ ᱟᱠᱟᱫᱮᱭᱟ, ᱵᱟᱨᱭᱟ ᱯᱮᱭᱟ 10ᱴᱤ ᱜᱟᱱ ᱥᱮᱨᱮᱧ ᱛᱟᱭ ᱦᱮᱱᱟᱜᱼᱟ᱾ ᱧᱮᱞ ᱯᱮ ᱥᱮᱱ ᱠᱟᱛᱮ᱾ ᱥᱮᱨᱮᱧ ᱧᱩᱛᱩᱢ᱾ ᱠᱚᱲᱟ ᱠᱚᱲᱟ ᱥᱮᱨᱮᱧ ᱢᱮᱱᱟᱜᱼᱟ᱾ ᱦᱳᱭ᱾ ᱟᱯᱠᱟᱢᱤᱝ ᱤᱭᱟᱹ ᱥᱮᱨᱮᱧ ᱦᱤᱡᱩᱜ ᱠᱟᱱᱟ᱾ ᱪᱮᱫ? ᱵᱮᱠ ᱴᱩ ᱵᱮᱠ ᱟᱹᱰᱤ ᱦᱤᱴ ᱥᱮᱨᱮᱧ ᱛᱟᱭ ᱦᱤᱡᱩᱜ ᱠᱟᱱᱟ᱾ ᱠᱟᱹᱴᱤᱡ ᱠᱚᱲᱟ ᱠᱚᱲᱟ ᱥᱮᱨᱮᱧ ᱵᱟᱵᱟ᱾ ᱦᱳᱭ, ᱪᱮᱫ ᱥᱮᱨᱮᱧ? ᱦᱳᱭ, ᱱᱤᱛᱚᱝ ᱫᱚ ᱟᱹᱰᱤ ᱠᱚᱱᱴᱤᱱᱤᱭᱩ ᱥᱮᱨᱮᱧ ᱛᱟᱭ ᱦᱤᱡᱩᱜᱼᱟ, ᱱᱟᱜᱽᱯᱩᱨᱤ ᱥᱮᱨᱮᱧ ᱦᱚᱸ ᱛᱟᱭ ᱦᱤᱡᱩᱜᱼᱟ᱾ ᱱᱟᱜᱽᱯᱩᱨᱤ ᱢᱤᱫᱴᱟᱝ ᱥᱟᱱᱛᱟᱲᱤ ᱥᱮᱨᱮᱧ᱾ ᱟᱹᱰᱤ ᱠᱚᱲᱟ ᱨᱳᱢᱟᱱᱴᱤᱠ, ᱟᱹᱰᱤ ᱠᱚᱲᱟ ᱨᱳᱢᱟᱱᱴᱤᱠ᱾ ᱦᱳᱭ᱾ ᱦᱤᱱᱫᱤ ᱥᱮᱨᱮᱧ ᱞᱮᱠᱟ ᱟᱹᱭᱠᱟᱹᱜ ᱠᱟᱱᱟ ᱚᱱᱟ᱾ ᱦᱳᱭ᱾ ᱟᱨ ᱳᱠᱮ, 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 ᱳᱠᱮ᱾ ᱟᱨ ᱪᱮᱫ? ᱟᱨ ᱪᱮᱫ, ᱢᱮᱠᱟᱯ ᱡᱩᱫᱤ ᱡᱟᱦᱟᱸᱭ ᱫᱚᱨᱠᱟᱨᱚᱜᱼᱟ, ᱢᱮᱠᱟᱯ ᱞᱟᱹᱜᱤᱫ ᱦᱚᱸ᱾ ᱱᱚᱣᱟ ᱫᱚ ᱡᱟᱹᱥᱛᱤᱭᱮᱱᱟ᱾ ᱦᱤᱨᱳᱭᱤᱱ ᱢᱮᱠᱟᱯ᱾ ᱪᱤᱠᱟᱹᱭᱟ? ᱦᱤᱨᱳᱭᱤᱱ ᱵᱟᱭ ᱢᱮᱠᱟᱯ ᱫᱟᱲᱮᱭᱟᱜᱼᱟ᱾ ᱟᱨ ᱢᱤᱫᱴᱟᱝ ᱱᱚᱰᱮ ᱟᱯᱠᱟᱢᱤᱝ ᱦᱤᱨᱳ ᱢᱮᱱᱟᱭᱟ᱾ ᱱᱤᱛᱚᱝ ᱫᱚ ᱰᱤᱳᱯᱤ ᱢᱮᱱᱟᱭᱟ, ᱵᱟᱹᱱᱩᱜ ᱠᱚᱣᱟ ᱢᱮᱱᱛᱮ ᱰᱤᱳᱯᱤ ᱞᱮ ᱤᱫᱤ ᱠᱟᱫᱮᱭᱟ, ᱵᱟᱴ ᱨᱤᱭᱮᱞ ᱞᱟᱭᱤᱯᱷ ᱨᱮᱫᱚ ᱦᱤᱨᱳ ᱠᱟᱱᱟᱭ᱾ ᱛᱚ, ᱦᱳᱭ᱾ ᱛᱚ, ᱥᱚᱧᱡᱩ ᱢᱟᱨᱰᱤ᱾ ᱟᱨ ᱢᱤᱫᱴᱮᱱ ᱦᱤᱨᱳ ᱦᱮᱱᱟᱭᱟ᱾ ᱛᱚ, ᱤᱧ ᱜᱮ᱾ ᱥᱚᱧᱡᱩ ᱢᱟᱨᱰᱤ ᱟᱨ ᱦᱟᱹᱴ! ᱟᱨ ᱫᱩᱥᱨᱟᱹ᱾ ᱥᱟᱱᱟᱢ ᱠᱚᱜᱮ ᱡᱚᱦᱟᱨ᱾ ᱤᱧ ᱜᱮ ᱞᱟᱵᱚ ᱦᱟᱸᱥᱫᱟᱭ ᱮᱥᱤᱥᱴᱮᱱᱴ᱾ ᱟᱨ ᱢᱤᱫᱴᱮᱱ ᱦᱤᱨᱳ᱾ ᱱᱩᱭ ᱫᱚ ᱤᱱᱴᱨᱳᱰᱤᱭᱩᱥ ᱦᱚᱪᱚ ᱠᱟᱫᱤᱧ, ᱱᱩᱭ ᱫᱚ ᱦᱟᱸᱥᱫᱟ ᱠᱟᱱᱟ᱾ ᱱᱮᱛᱟᱨ ᱱᱚᱝᱠᱟ ᱠᱟᱱᱟ, ᱡᱟᱦᱟᱸᱭ ᱜᱮ ᱵᱞᱚᱜᱤᱝ ᱮᱫᱟ ᱠᱚ, ᱢᱟᱲᱟᱝ ᱠᱚ ᱞᱟᱹᱭ, "ᱡᱚᱦᱟᱨ ᱜᱮ ᱥᱟᱱᱟᱢ ᱠᱚ, ᱤᱧ ᱜᱮ ᱞᱚᱵᱚ ᱦᱟᱸᱥᱫᱟ᱾" ᱦᱳᱭ᱾ ᱟᱯᱮ ᱦᱚᱸ ᱚᱠᱚᱭ ᱠᱚ ᱵᱞᱚᱜᱟᱨ ᱢᱮᱱᱟᱜ ᱯᱮᱭᱟ? ᱥᱮᱴᱤᱝ ᱠᱚ᱾ ᱥᱟᱝ ᱱᱟᱹᱲᱤ ᱵᱟᱸᱫᱚ ᱱᱟᱹᱲᱤ ᱠᱩᱸᱫᱽᱨᱤ ᱱᱟᱹᱲᱤ ᱞᱮᱠᱟ, ᱥᱟᱫᱚᱱ ᱱᱟᱹᱲᱤ ᱠᱚᱦᱰᱟ ᱱᱟᱹᱲᱤ ᱡᱷᱤᱸᱜᱟᱹ ᱱᱟᱹᱲᱤ ᱞᱮᱠᱟ, ᱪᱤᱠᱟᱹᱛᱮ ᱢᱚᱱ ᱫᱚᱨᱮ ᱛᱚᱯᱚᱞᱟ ᱠᱟᱱᱟ᱾ ᱨᱟᱴᱟ ᱯᱟᱴᱟ ᱪᱤᱠᱟᱹᱛᱮ ᱢᱚᱱ ᱫᱚᱨᱮ ᱛᱚᱯᱚᱞᱟ ᱠᱟᱱᱟ᱾ ᱟᱢ ᱦᱚᱸ ᱯᱚᱨᱮᱱ ᱵᱤᱴᱤ, ᱤᱧ ᱦᱚᱸ ᱯᱚᱨᱮᱱ ᱵᱮᱴᱟ, ᱚᱱᱟᱛᱮ ᱢᱚᱱ ᱫᱚᱨᱮ ᱛᱚᱯᱚᱞᱟ ᱠᱟᱱᱟ᱾ ᱨᱟᱴᱟ ᱯᱟᱴᱟ ᱚᱱᱟᱛᱮ ᱢᱚᱱ ᱫᱚᱨᱮ ᱛᱚᱯᱚᱞᱟ ᱠᱟᱱᱟ᱾ ᱢᱟ ᱟᱨ ᱢᱤᱫᱴᱟᱝ᱾ ᱟᱯᱮ ᱤᱱᱟᱹ ᱯᱚᱨᱮ ᱤᱭᱟᱹ ᱞᱟᱹᱜᱤᱫ᱾ ᱫᱟᱞᱤᱧᱟᱢ ᱦᱟᱹᱥᱩᱭᱤᱧᱟ ᱵᱟᱢ ᱫᱟᱞᱤᱧᱟ ᱫᱮᱭᱟ ᱵᱟᱵᱟ ᱛᱤᱧ᱾ ᱵᱚᱠᱟ ᱛᱮ ᱰᱟᱹᱰᱩ ᱛᱮ ᱠᱟᱲᱯᱟ ᱛᱮ ᱦᱟᱯᱟ ᱛᱮ ᱫᱟᱞᱤᱧᱟᱢ ᱵᱟᱢ ᱵᱟᱢ ᱫᱟᱞᱤᱧᱟ ᱫᱮᱭᱟ ᱵᱟᱵᱟ ᱛᱤᱧ᱾ ᱟᱨ ᱤᱧ, ᱟᱨ ᱤᱧ, ᱤᱧ, ᱤᱧ᱾ ᱢᱟ᱾ ᱤᱧ ᱫᱚ ᱵᱮᱥ ᱜᱤᱧ ᱵᱟᱲᱟᱭ ᱛᱟᱦᱮᱸ᱾ ᱤᱧ ᱦᱚᱧ ᱵᱟᱲᱟᱭᱟ᱾ ᱛᱚᱞ ᱵᱟᱫᱚᱞ ᱟᱛᱮ, ᱨᱟᱹᱦᱤ ᱰᱟᱹᱰᱤ ᱟᱛᱮ, ᱫᱚᱞ ᱵᱟᱫᱚᱞ ᱟᱛᱮ, ᱨᱟᱹᱦᱤ ᱰᱟᱹᱰᱤ ᱟᱛᱮ, ᱪᱟᱹᱣᱰᱟᱹᱞ ᱪᱮᱛᱟᱱ ᱛᱮᱜᱤᱧ ᱤᱫᱤ ᱢᱮᱭᱟ᱾ ᱤᱫᱤ ᱢᱮᱭᱟ᱾ ᱪᱟᱹᱣᱰᱟᱹᱞ ᱪᱮᱛᱟᱱ ᱛᱮᱜᱤᱧ ᱤᱫᱤ ᱢᱮᱭᱟ᱾ ᱟᱨ ᱚᱸᱰᱮ ᱪᱮᱫ ᱛᱟᱦᱮᱸ? ᱧᱟᱢᱟ, ᱡᱚᱡᱚ ᱵᱟᱦᱟ ᱯᱷᱩᱞᱤᱧ ᱠᱤᱨᱤᱧᱟᱢᱟ, ᱮ ᱵᱩᱰᱷᱤ ᱯᱮᱲᱟ ᱵᱩᱰᱷᱤ, ᱮ ᱫᱮᱞ ᱵᱟᱦᱟ ᱥᱟᱝᱠᱷᱟᱧ ᱠᱤᱨᱤᱧᱟᱢᱟ᱾ ᱢᱟᱥᱮ, ᱮ ᱵᱩᱰᱷᱤ ᱯᱮᱲᱟ ᱵᱩᱰᱷᱤ, ᱮ ᱫᱮᱞ ᱵᱟᱦᱟ ᱥᱟᱝᱠᱷᱟᱧ ᱠᱤᱨᱤᱧᱟᱢᱟ᱾ ᱞᱤᱞ ᱥᱟᱵᱱᱟ, ᱡᱷᱤᱨᱤ ᱦᱤᱨᱤ ᱥᱤᱞᱫᱟᱹ ᱯᱟᱛᱟᱢ ᱥᱮᱱᱚᱜᱼᱟ ᱥᱮ ᱵᱟᱝ? ᱡᱷᱤᱨᱤ ᱦᱤᱨᱤ ᱥᱤᱞᱫᱟᱹ ᱯᱟᱛᱟᱢ ᱥᱮᱱᱚᱜᱼᱟ ᱥᱮ? ᱢᱚᱴᱟ ᱢᱚᱴᱟᱢ ᱥᱟᱦᱮᱫ ᱞᱮᱜᱼᱟ ᱰᱩᱝᱨᱤ ᱩᱴᱟᱹᱱ ᱨᱮ᱾ ᱵᱟᱝᱟ, ᱵᱟᱝᱟ, ᱱᱤᱭᱟᱹ ᱫᱷᱟᱣ ᱫᱚ ᱦᱤᱨᱳ ᱯᱚᱜᱚ ᱯᱷᱚᱴ ᱯᱷᱚᱴᱤᱧ ᱤᱫᱤᱭᱟ᱾ ᱦᱚᱨ ᱫᱷᱟᱨᱮ ᱨᱮ ᱵᱩᱜᱤ ᱵᱟᱹᱲᱤᱡ ᱤᱧᱤᱧ ᱵᱩᱡᱷᱟᱹᱣᱟ᱾ ᱛᱮᱧᱟᱝ ᱵᱟᱝᱟᱭᱟ, ᱚᱦᱚ ᱠᱮᱭᱟᱭᱟ᱾ ᱛᱮᱧᱟᱝ ᱵᱟᱝᱟᱭᱟ, ᱵᱟᱝ ᱛᱮᱧᱟᱝ᱾ ᱤᱧ ᱦᱚᱸ ᱦᱤᱲᱤᱧ ᱠᱮᱜᱼᱟ᱾ ᱛᱟᱦᱞᱮ ᱫᱚ ᱢᱮᱛᱟᱢᱟ, ᱢᱮᱛᱟᱢᱟ, ᱢᱮᱛᱟᱢᱟ᱾ ᱥᱩᱠᱨᱤ ᱯᱤᱴᱷᱟᱹ ᱪᱚᱨ ᱪᱚᱨ ᱢᱟᱨ ᱵᱩᱰᱷᱤ ᱥᱤᱜᱨᱚ ᱠᱚᱨ᱾ ᱥᱩᱠᱨᱤ ᱯᱤᱴᱷᱟᱹ ᱪᱚᱨ ᱪᱚᱨ ᱢᱟᱨ ᱵᱩᱰᱷᱤ ᱥᱤᱜᱨᱚ ᱠᱚᱨ᱾ ᱛᱟᱝ ᱦᱟᱺᱰᱤ ᱨᱤᱞᱟᱹ ᱢᱟᱞᱟ ᱫᱟᱹᱞ ᱡᱚᱢᱟ ᱠᱷᱟᱞᱟ ᱠᱷᱟᱞᱟ᱾ ᱛᱟᱝ ᱦᱟᱺᱰᱤ ᱨᱤᱞᱟᱹ ᱢᱟᱞᱟ ᱡᱤᱞᱤᱧ ᱡᱚᱢᱟ ᱠᱷᱟᱞᱟ ᱠᱷᱟᱞᱟ᱾ ᱞᱟᱹᱰᱩᱧ ᱡᱚᱢᱟ ᱠᱷᱟᱞᱟ ᱠᱷᱟᱞᱟ᱾ ᱚ, ᱞᱟᱹᱰᱩᱢ ᱡᱚᱢᱟ ᱠᱷᱟᱞᱟ ᱠᱷᱟᱞᱟ᱾ ᱫᱷᱟᱣ ᱛᱮᱜᱮᱧ ᱡᱟᱹᱥᱛᱤ ᱤᱫᱤ ᱠᱮᱫ ᱫᱚ, ᱢᱤᱫ ᱵᱟᱨ ᱯᱮ ᱫᱷᱟᱣ ᱛᱮᱜᱮᱧ ᱡᱟᱹᱥᱛᱤ ᱤᱫᱤ ᱠᱮᱫ ᱫᱚ, ᱢᱤᱫ ᱵᱟᱨ ᱯᱮ ᱫᱷᱟᱣ ᱛᱮᱜᱮᱧ ᱡᱟᱹᱥᱛᱤ ᱤᱫᱤ ᱠᱮᱫ ᱫᱚ, ᱢᱤᱫ ᱵᱟᱨ ᱯᱮ ᱫᱷᱟᱣ ᱛᱮᱜᱮᱧ ᱡᱟᱹᱥᱛᱤ ᱤᱫᱤ ᱠᱮᱫ᱾ ᱰᱷᱟᱝ, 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 ᱰᱷᱟᱝ᱾ ᱫᱷᱩᱢᱛᱟᱲ, ᱛᱟᱝ, ᱫᱷᱩᱢᱛᱟᱲ, ᱛᱟᱝ, ᱫᱷᱩᱢᱛᱟᱲ, ᱛᱟᱝ, ᱫᱟᱜ, ᱫᱟᱜ᱾ ᱱᱚᱣᱟ ᱥᱟᱭᱤᱰ ᱛᱮ ᱟᱞᱮ ᱞᱮ ᱦᱤᱡᱩᱜᱼᱟ, ᱳᱭᱮᱥᱴ ᱵᱮᱝᱜᱚᱞ ᱠᱷᱚᱱᱟᱜ᱾ तेरा गाहिला पाहिला। ब्लॉग सब रहने दो, है ना? ᱯᱟᱹᱨᱣᱟᱹ ᱧᱩ ᱛᱮ ᱛᱚᱦᱮᱞ ᱟᱠᱟᱱᱟ᱾ ᱮ ᱡᱩᱨᱤ ᱢᱮ ᱢᱚᱱᱮ ᱢᱚᱱᱮ ᱛᱮᱫᱚᱧ ᱦᱟᱺᱰᱤ ᱧᱩ ᱛᱮᱜᱮ ᱵᱩᱞ ᱟᱠᱟᱱ, ᱯᱟᱹᱣᱨᱟᱹ ᱧᱩ ᱛᱮᱧ ᱛᱟᱦᱮᱸ ᱞᱮᱱ, ᱡᱩᱨᱤ ᱨᱮ ᱢᱚᱱᱮ ᱢᱚᱱᱮ᱾ ᱮᱠᱪᱩᱭᱮᱞ ᱨᱮ ᱱᱤᱛᱚᱝ ᱫᱚ ᱫᱮᱣᱲᱤ ᱰᱮᱢ ᱚᱱᱟ ᱪᱮᱛᱟᱱ ᱨᱮ ᱢᱮᱱᱟᱜ ᱞᱮᱭᱟ ᱱᱟᱦᱟᱜ᱾ ᱠᱤᱪᱷᱩ ᱜᱟᱱ ᱱᱚᱰᱮ ᱱᱟᱦᱟᱜ ᱥᱚᱴ ᱮᱢ ᱤᱫᱤ ᱠᱟᱛᱮ ᱱᱟᱦᱟᱜ ᱫᱟᱠᱟ ᱡᱚᱢ ᱱᱟᱦᱟᱜ ᱞᱮ ᱥᱮᱱᱚᱜᱼᱟ᱾ ᱟᱨ ᱟᱠᱚ ᱫᱚ ᱪᱮᱛᱟᱱ ᱨᱮ ᱢᱮᱱᱟᱜ ᱠᱚᱣᱟ ᱦᱟᱱᱛᱮ ᱨᱮ᱾ ᱤᱧ ᱫᱚ ᱞᱟᱛᱟᱨ ᱛᱮ ᱟᱬᱜᱚ ᱟᱠᱟᱱᱟᱹᱧ᱾ ᱥᱚᱴ ᱠᱚ ᱤᱫᱤᱭᱮᱫᱼᱟ ᱱᱟᱦᱟᱜ᱾ ᱤᱧ ᱛᱤᱥ ᱦᱚᱸ ᱫᱮᱣᱲᱤ ᱰᱮᱢ ᱵᱟᱹᱧ ᱦᱮᱡ ᱟᱠᱟᱱᱟ᱾ ᱚᱱᱟ ᱫᱚ ᱵᱟᱝᱟ, ᱢᱤᱫ ᱫᱤᱱᱤᱧ ᱦᱮᱡ ᱞᱮᱱᱟ, ᱵᱟᱴ ᱧᱤᱫᱟᱹᱧ ᱦᱮᱡ ᱞᱮᱱᱟ, ᱟᱹᱰᱤ ᱜᱟᱱ ᱧᱤᱫᱟᱹ᱾ 8-9 ᱵᱟᱡᱮ ᱫᱟᱬᱟᱱᱤᱧ ᱦᱮᱡ ᱞᱮᱱᱟ ᱟᱨ ᱢᱤᱫᱴᱟᱝ ᱡᱚᱴᱟᱣ ᱜᱤᱫᱽᱨᱟᱹ ᱥᱟᱞᱟᱜ᱾ ᱟᱨ ᱧᱤᱫᱟᱹ ᱫᱚ ᱟᱯᱮ ᱫᱚ ᱱᱚᱰᱮ ᱟᱞᱚᱯᱮ ᱦᱤᱡᱩᱜᱼᱟ, ᱠᱟᱹᱴᱤᱡ ᱨᱤᱥᱠᱤ ᱫᱷᱟᱨᱟ ᱜᱮᱭᱟ, ᱟᱸᱡᱚᱢ ᱟᱠᱟᱫ ᱟᱹᱧ᱾ ᱟᱨ ᱱᱚᱰᱮ ᱠᱷᱚᱱ ᱞᱟᱛᱟᱨ ᱥᱮᱱᱟᱜ ᱱᱚᱰᱮ ᱫᱚ ᱯᱩᱨᱟᱹ ᱱᱟᱛᱮ ᱦᱚᱸ ᱰᱮᱢ ᱢᱮᱱᱟᱜᱼᱟ ᱱᱟᱦᱟᱜ, ᱱᱚᱛᱮ ᱫᱚ ᱚᱱᱟ ᱪᱮᱛᱟᱱ ᱛᱮ ᱦᱚᱨ ᱢᱮᱱᱟᱜᱼᱟ᱾ ᱟᱨ ᱱᱚᱝᱠᱟᱛᱮ, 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 ᱱᱚᱝᱠᱟᱛᱮ ᱚᱱᱛᱮ ᱦᱚᱲ ᱠᱚ ᱢᱮᱱᱟᱜ ᱠᱚᱣᱟ ᱦᱟᱱᱠᱩ᱾ ᱯᱷᱳᱠᱟᱥᱮᱫ ᱠᱚᱣᱟᱹᱧ ᱦᱟᱸᱜ ᱩᱱᱠᱩ᱾ ᱟᱨ ᱱᱚᱣᱟ ᱫᱚ ᱪᱮᱛᱟᱱ ᱨᱮᱫᱚ ᱦᱚᱨ ᱢᱮᱱᱟᱜᱼᱟ ᱱᱟᱦᱟᱜ᱾ ᱟᱨ ᱵᱮᱥ ᱯᱤᱠᱱᱤᱠ ᱥᱯᱚᱴ ᱠᱟᱱᱟ᱾ ᱮᱱᱟᱝ ᱫᱚ ᱦᱟᱱᱟ ᱦᱟᱸᱰᱮ ᱞᱮ ᱥᱮᱱ ᱞᱮᱱᱟ, ᱦᱟᱱᱟ ᱯᱟᱥᱴᱟ ᱦᱟᱸᱰᱮ᱾ ᱟᱨ ᱰᱚᱸᱜᱟ ᱞᱮ ᱞᱟᱜᱟᱭᱮᱫ ᱛᱟᱦᱮᱸᱫ᱾ ᱟᱨ ᱱᱤᱛᱚᱝ ᱫᱚ ᱱᱚᱸᱰᱮ ᱞᱮ ᱦᱮᱡ ᱟᱠᱟᱱᱟ ᱱᱟᱦᱟᱜ᱾ ᱟᱨ ᱠᱟᱹᱴᱤᱡ ᱞᱟᱛᱟᱨᱤᱧ ᱥᱮᱱ ᱧᱚᱜ ᱞᱮᱱᱜᱮ, ᱫᱟᱜ ᱵᱷᱤᱲᱟᱹᱣ ᱪᱮᱫ ᱞᱮᱠᱟ ᱧᱮᱞᱚᱜ ᱠᱟᱱᱟ ᱱᱟᱦᱟᱜ᱾ ᱨᱟᱡᱮᱱᱫᱨᱚ ᱛᱟᱠᱚ ᱠᱚ ᱥᱮᱨᱮᱧᱮᱫ ᱛᱟᱦᱮᱸᱫ᱾ ᱮᱠᱪᱩᱭᱮᱞ ᱨᱮ ᱨᱟᱡᱮᱱᱫᱨᱚ ᱛᱟᱠᱚ ᱭᱟ ᱩᱨᱢᱤᱞᱟ ᱛᱟᱠᱚ ᱛᱟᱦᱮᱱ ᱠᱷᱟᱱ ᱮᱱᱴᱟᱨᱴᱮᱱᱢᱮᱱᱴ ᱟᱹᱰᱤ ᱦᱩᱭᱩᱜ ᱛᱟᱦᱮᱸᱫ, ᱪᱮᱫᱟᱜ ᱥᱮ ᱨᱟᱡᱮᱱᱫᱨᱚ ᱵᱮᱥ, ᱢᱚᱛᱞᱚᱵ, ᱞᱮᱛᱟᱲ ᱜᱮ ᱥᱮᱨᱮᱧ ᱵᱟᱲᱟᱭ, ᱵᱮᱥ ᱵᱮᱥ ᱥᱮᱨᱮᱧ, ᱫᱚᱝ ᱞᱟᱜᱽᱬᱮ ᱥᱮᱨᱮᱧ ᱠᱚ ᱢᱟᱨᱮ ᱢᱟᱨᱮᱱᱟᱜ᱾ ᱟᱨ ᱫᱤᱱ ᱜᱮ ᱱᱚᱝᱠᱟ ᱜᱮ, ᱚᱱᱟ ᱠᱷᱟᱹᱛᱤᱨ ᱤᱧ ᱢᱮᱱ ᱠᱟᱱᱟ ᱵᱟᱨᱤᱯᱟᱫᱟᱧ ᱦᱤᱡᱩᱜᱼᱟ ᱟᱨ ᱰᱮᱞᱤ ᱵᱞᱚᱜ ᱟᱹᱧ, ᱪᱮᱫᱟᱜ ᱥᱮ ᱰᱮᱞᱤ ᱜᱮ ᱱᱚᱝᱠᱟ ᱜᱮ, ᱫᱤᱱ ᱜᱮ ᱱᱚᱝᱠᱟ ᱜᱮ, ᱢᱚᱛᱞᱚᱵ, ᱞᱟᱸᱫᱟ ᱦᱟᱠᱟ ᱜᱮᱞᱮ ᱛᱟᱦᱮᱱᱟ ᱟᱞᱮ ᱢᱟ᱾ ᱵᱟᱴ ᱚᱱᱠᱟ ᱴᱟᱭᱤᱢ ᱵᱟᱹᱧ ᱧᱟᱢᱮᱜᱼᱟ᱾ ᱮᱠᱪᱩᱭᱮᱞᱤ ᱵᱟᱲᱟᱭ ᱛᱩᱞᱩᱡ ᱛᱮ ᱯᱟᱹᱲᱦᱟᱹᱜ ᱠᱟᱹᱱᱟᱹᱧ, ᱵᱟᱹᱧ ᱵᱞᱚᱜᱤᱝ ᱮᱜᱼᱟ, ᱵᱟᱠᱷᱟᱱ ᱛᱤᱱᱟᱹᱜ ᱠᱚᱱᱴᱮᱱᱴ, ᱢᱟᱱᱮ, ᱵᱟᱨᱤᱯᱟᱫᱟ ᱠᱷᱚᱱ ᱛᱤᱥ ᱠᱷᱚᱱᱤᱧ ᱦᱮᱡ ᱟᱠᱟᱱᱟ ᱥᱮ, ᱟᱹᱰᱤᱜᱟᱱ ᱠᱚᱱᱴᱮᱱᱴ ᱦᱩᱱᱟᱹᱝ ᱤᱧ ᱧᱟᱢ ᱠᱮᱭᱟ᱾ ᱟᱨ ᱱᱤᱛᱚᱝ ᱫᱟᱜ ᱵᱷᱤᱲᱟᱹᱣ ᱤᱧ ᱦᱮᱡ ᱟᱠᱟᱱᱟ, ᱱᱚᱜᱼᱚᱭ ᱛᱷᱚᱲᱟ ᱫᱟᱜ, ᱟᱨ ᱱᱚᱜᱼᱚᱭ ᱦᱟᱱᱠᱩ ᱪᱮᱛᱟᱱ ᱨᱮᱠᱚ ᱥᱩᱴᱤᱝ ᱮᱜᱼᱟ, ᱱᱚᱜᱼᱚ ᱱᱚᱰᱮ ᱱᱩᱠᱩ, ᱱᱩᱠᱩ᱾ ᱟᱨ ᱱᱚᱝᱠᱟᱛᱮ, ᱱᱚᱝᱠᱟᱛᱮ ᱰᱮᱢ, ᱱᱚᱣᱟ ᱫᱚ ᱦᱚᱨ ᱠᱟᱱᱟ, ᱱᱚᱝᱠᱟᱛᱮ ᱦᱟᱱᱛᱮ ᱜᱚᱴᱟ, ᱚᱱᱛᱮ ᱨᱮ ᱠᱤᱪᱷᱩ ᱜᱟᱱ ᱦᱚᱲ ᱢᱮᱱᱟᱜ ᱠᱚᱣᱟ᱾ ᱦᱚᱦᱚᱣᱟᱹᱧ ᱠᱟᱱᱟ ᱠᱚ᱾ ᱟᱨ ᱱᱤᱛᱚᱜ ᱱᱟᱦᱟᱜ ᱨᱩᱣᱟᱹᱲᱟᱹᱧ ᱱᱟᱦᱟᱜ, ᱨᱩᱣᱟᱹᱲ ᱟᱞᱮ ᱱᱟᱦᱟᱜ ᱫᱟᱠᱟ ᱡᱚᱢ᱾ ᱦᱮᱡ ᱠᱟᱛᱮ ᱮᱠᱪᱩᱭᱮᱞᱤ ᱨᱮ ᱪᱤᱯᱥ ᱠᱚ ᱟᱹᱰᱤ ᱜᱟᱱ ᱞᱮ ᱡᱚᱢ ᱞᱮᱜᱼᱟ ᱱᱚᱰᱮ ᱦᱮᱡ ᱠᱟᱛᱮ᱾ ᱪᱤᱯᱥ, ᱞᱮᱡᱽ, ᱠᱩᱨᱠᱩᱨᱮ, ᱛᱮᱲᱤ ᱢᱮᱲᱤ, ᱛᱮᱲᱮ ᱢᱮᱲᱮ, ᱟᱨ ᱪᱮᱫ ᱪᱚ ᱚᱱᱠᱟ ᱠᱚ ᱡᱚᱛᱚᱣᱟᱜ ᱞᱮ ᱡᱚᱢ ᱟᱠᱟᱜᱼᱟ᱾ ᱥᱤᱛᱩᱝ ᱯᱟᱥᱴᱟ ᱱᱚᱛᱮ ᱠᱷᱚᱱ ᱫᱚ ᱥᱤᱛᱩᱝ ᱦᱤᱡᱩᱜ ᱠᱟᱱᱟ ᱱᱟᱦᱟᱜ, ᱟᱨ ᱤᱧ ᱢᱟ ᱜᱟᱹᱫᱷᱤ ᱦᱚᱸ ᱵᱟᱹᱧ ᱜᱟᱹᱫᱷᱤ ᱟᱠᱟᱱᱟ, ᱦᱚᱲᱟᱜ ᱩᱵ ᱤᱧ ᱢᱩᱰᱨᱟᱹ ᱟᱠᱟᱱᱟ, ᱛᱟᱨᱯᱚᱨᱮ ᱜᱟᱹᱫᱷᱤ ᱜᱮ ᱵᱟᱝᱟ, ᱪᱮᱫᱟᱜ ᱥᱮ ᱩᱵ ᱤᱧ ᱰᱨᱟᱭ ᱦᱚᱪᱚ ᱞᱮᱜᱼᱟ, ᱚᱱᱟ ᱠᱷᱟᱹᱛᱤᱨ ᱜᱚᱴᱟ ᱵᱟᱵᱟᱫ ᱵᱟᱲᱟᱧ ᱠᱟᱱᱟ᱾ ᱥᱳ ᱫᱮᱞᱟ ᱢᱟ, ᱱᱚᱝᱠᱟ ᱫᱷᱤᱨᱤ ᱨᱮ ᱛᱟᱲᱟᱢ ᱠᱟᱹᱡ᱾ ᱱᱚᱰᱮ ᱪᱮᱫ ᱯᱷᱳᱨᱴ ᱟᱞᱯᱷᱟ ᱦᱟᱸᱜ ᱴᱨᱤᱴᱢᱮᱱᱴ ᱪᱟᱹᱞᱩ ᱟᱠᱟᱱᱟ᱾ ᱜᱟᱯᱟ ᱱᱟᱜ ᱮᱠᱪᱩᱭᱮᱞᱤ ᱥᱤ ᱟᱠᱟᱫ ᱜᱮᱭᱟ ᱠᱚ ᱟᱹᱰᱤ ᱜᱟᱱ᱾ ᱨᱟᱡᱮᱱᱫᱨᱚ ᱚᱱᱟᱜᱮ ᱥᱟᱯᱷᱟᱭᱮᱫ ᱠᱚᱣᱟ᱾ ᱱᱚᱛᱮ ᱟᱞᱚᱢ ᱦᱤᱡᱩᱜᱼᱟ᱾ ᱪᱚᱞᱚ, ᱪᱚᱞᱚ᱾ ᱟᱝᱜᱩᱲᱤ ᱯᱚᱥᱩᱱ᱾ ᱟᱝᱜᱩᱲᱤ ᱯᱚᱥᱩᱱ ᱪᱮᱫ ᱠᱚ ᱮ ᱵᱟᱵᱟ᱾ ᱛᱤᱱᱟᱹᱜ ᱫᱟᱢ? ᱦᱟᱹᱰᱤ? ᱪᱮᱫ ᱚᱰᱚᱠ ᱟᱠᱟᱱᱟ ᱫᱟᱢ? ᱦᱟᱹᱰᱤ᱾ ᱟᱞᱟᱝ ᱠᱚ ᱞᱮᱯᱮ᱾ ᱵᱤᱧ ᱵᱚᱛᱚᱨᱚᱜ ᱠᱟᱱᱟ᱾ ᱵᱮᱥ ᱜᱮ᱾ ᱵᱤᱧ ᱵᱚᱛᱚᱨ᱾ ᱴᱟᱭᱤᱴ ᱪᱟᱞᱟᱜ ᱠᱟᱱᱟ, ᱦᱮᱸ? ᱟᱫᱚ ᱵᱩᱠᱲᱩ ᱵᱩᱠᱲᱩ ᱱᱟᱦᱟᱜ ᱟᱹᱰᱤ᱾ ᱨᱮᱰᱤ? ᱠᱩᱥᱤ ᱵᱟᱞᱟ ᱵᱚᱞᱚ ᱞᱩᱠ ᱫᱮᱱᱟ᱾ ᱨᱳᱞᱤᱝ᱾ ᱪᱚᱞᱚ᱾ ᱮᱠᱥᱚᱱ᱾ म्यूजिक बंद कर। इतना दुखीला म्यूजिक। ରେଡି? ରେଡି? ରୋଲ। ଏକ୍ସନ। One, two, three, four. कल देखते टाइम, नहीं तो अब ना, ये नहीं, ना। कोई दिक्कत नहीं होगा। ᱥᱮᱛᱟᱜ ᱥᱮᱛᱟᱜ ᱦᱮᱡ ᱠᱟᱛᱮ ᱠᱚᱨᱟᱣ ᱠᱮᱫᱟ᱾ ᱦᱳᱭ, ᱦᱟᱛᱟᱣ ᱠᱟᱜ ᱵᱚᱱ, ᱮᱱᱟ ᱵᱟᱝ? ᱥᱠᱩᱴᱤ ᱛᱮ ᱦᱤᱡᱩᱜ ᱢᱮ, ᱠᱚᱨᱟᱣ ᱠᱟᱛᱮ᱾ ᱥᱠᱩᱴᱤ ᱛᱮ ᱦᱤᱡᱩᱜ ᱛᱮ ᱠᱚᱨᱟᱣ ᱠᱟᱛᱮ ᱵᱚᱱ ᱪᱟᱞᱟᱜᱼᱟ᱾ ᱠᱟᱛᱷᱟ ᱪᱟᱵᱟᱭᱮᱱᱟ᱾ ᱮᱠᱪᱩᱭᱮᱞᱤ ᱨᱟᱡᱟᱵᱟᱥᱟ ᱞᱮ ᱦᱮᱡ ᱞᱮᱱᱟ ᱟᱨ ᱥᱩᱴᱤᱝ ᱛᱟᱞᱮ ᱪᱟᱵᱟᱭᱮᱱᱟ, ᱧᱩᱛ ᱦᱚᱸ ᱧᱩᱛ ᱮᱱᱟ᱾ ᱨᱟᱡᱮᱱᱫᱚᱨ ᱦᱤᱡᱩᱜ ᱠᱟᱱᱟᱭ ᱟᱨ ᱱᱤᱛᱚᱜ ᱱᱟᱦᱟᱜ ᱞᱮ ᱨᱩᱣᱟᱹᱲ ᱞᱟᱹᱜᱤᱫ᱾ ᱟᱨ ᱱᱩᱭ ᱯᱚᱨᱚᱱ ᱱᱚᱛᱮ ᱨᱮ ᱢᱮᱱᱟᱭᱟ᱾ ᱥᱤᱠᱲᱤᱡ ᱠᱚ ᱜᱮᱜᱮᱨ ᱠᱟᱱᱟ, ᱞᱚᱜᱚᱱ ᱩᱴᱷᱟᱹᱜ ᱢᱮ᱾ ᱟᱹᱰᱤ ᱠᱷᱟᱛᱨᱟ, ᱛᱟᱺᱜᱤ ᱨᱮ ᱛᱟᱦᱮᱱ ᱯᱮ᱾ ᱪᱮᱫ ᱟᱹᱰᱤ ᱠᱷᱟᱛᱨᱟ? ᱦᱚᱲ ᱥᱚᱝ ᱠᱟᱱᱟᱭ᱾ ᱦᱚᱲ ᱥᱚᱝ, ᱯᱮ ᱦᱚᱲ᱾ ᱟᱨ ᱥᱟᱱᱛᱟᱲ ᱟᱨᱴᱤᱥᱴ ᱠᱚ ᱢᱮᱱᱟᱜ ᱠᱚᱣᱟ ᱠᱚ, ᱟᱯᱮ ᱡᱷᱚᱛᱚ ᱦᱚᱲ ᱟᱞᱮ ᱮᱥᱮᱫ ᱯᱮ, ᱢᱚᱛᱞᱚᱵ ᱟᱹᱰᱤ ᱵᱷᱟᱹᱜᱤ ᱜᱮ ᱠᱚᱱᱥᱟᱨᱴ ᱢᱮᱱᱟᱜᱼᱟ᱾ ᱟᱨ ᱛᱚ ᱟᱯᱮ ᱛᱟᱺᱜᱤ ᱨᱮ ᱛᱟᱦᱮᱱ ᱯᱮ᱾ ᱛᱟᱺᱜᱤ ᱨᱮ ᱛᱟᱦᱮᱱ ᱯᱮ᱾ ᱟᱨ ᱛᱤᱱᱟᱹᱜ ᱪᱚᱨᱚᱠ ᱦᱩᱭ ᱠᱟᱱᱟ ᱚᱱᱟ ᱧᱮᱞ ᱞᱟᱹᱜᱤᱫ ᱟᱨ ᱱᱟᱥᱮᱱᱟᱜ ᱱᱚᱣᱟ ᱫᱚ ᱥᱟᱯᱳᱨᱴ ᱮᱢᱟ ᱞᱮᱯᱮ᱾ ᱮᱠᱪᱩᱭᱮᱞᱤ ᱥᱟᱨᱱᱟ ᱯᱨᱚᱰᱟᱠᱥᱚᱱ ᱨᱮᱭᱟᱜ ᱦᱤᱡᱩᱜᱼᱟ᱾ ᱥᱟᱨᱱᱟ ᱯᱨᱚᱰᱟᱠᱥᱚᱱ, ᱡᱟᱦᱟᱸ ᱠᱤ ᱩᱨᱢᱤᱞᱟ, ᱚᱱᱟ ᱪᱮᱱᱮᱞ ᱨᱮ ᱯᱷᱟᱥᱴ ᱰᱮᱵᱤᱭᱩ ᱥᱚᱝ ᱫᱚ ᱚᱸᱰᱮ ᱠᱷᱚᱱ ᱛᱟᱭ, ᱚᱱᱟ ᱪᱮᱱᱮᱞ ᱠᱷᱚᱱ ᱥᱴᱟᱨᱴ ᱞᱮᱱᱟ᱾ ᱵᱮᱲᱟ ᱠᱩᱴᱤ ᱠᱩᱴᱤ᱾ ᱤᱧ ᱫᱚ ᱵᱤᱲᱟ ᱠᱩᱴᱤ ᱞᱟᱹᱜᱤᱫ᱾ ᱵᱟᱭ ᱫᱮᱠᱷᱟᱜ ᱠᱟᱱᱟ᱾ ᱵᱮᱲᱟ ᱠᱩᱴᱤ ᱠᱩᱴᱤ, ᱟᱨᱦᱚᱸ ᱪᱮᱫ? ᱟᱨᱦᱚᱸ ᱪᱮᱫ? ᱟᱨᱦᱚᱸ ᱢᱚᱱᱮ ᱢᱚᱱᱮ ᱛᱮ᱾ ᱤᱧ ᱫᱩᱧ ᱠᱩᱥᱤᱭᱟᱢ ᱠᱟᱱ᱾ ᱟᱨ ᱮ ᱵᱮᱲᱟ ᱵᱩᱲᱤ᱾ ᱯᱷᱳᱱ ᱯᱷᱳᱱ ᱛᱮ᱾ ᱟᱹᱰᱤᱢ ᱪᱚᱨᱚᱠᱟ᱾ ᱯᱷᱳᱱ ᱯᱷᱳᱱ ᱛᱮ, ᱯᱷᱳᱱ ᱯᱷᱳᱱ ᱛᱮ᱾ ᱯᱷᱳᱱ ᱯᱷᱳᱱ ᱛᱮ, ᱢᱳᱵᱟᱭᱤᱞ ᱯᱷᱳᱱ᱾ ᱦᱟᱯᱤ ᱦᱟᱯᱤ ᱛᱮ ᱢᱳᱵᱟᱭᱤᱞ ᱯᱷᱳᱱ ᱛᱮ ᱱᱟᱯᱟᱢᱟᱞᱟᱝ, ᱱᱟᱯᱟᱢᱟᱞᱟᱝ᱾ ᱚᱠᱟᱨᱮ? ᱮ ᱥᱚᱵ, ᱱᱚᱣᱟ ᱫᱚ ᱮᱠᱪᱩᱭᱮᱞᱤ ᱥᱮᱨᱮᱧ ᱛᱟᱦᱮᱸ ᱠᱟᱱᱟ᱾ ᱢᱟᱨᱮ ᱥᱮᱨᱮᱧ ᱛᱟᱦᱮᱸ ᱠᱟᱱᱟ᱾ ᱢᱟᱨᱮ ᱥᱮᱨᱮᱧ ᱠᱟᱱᱟ, ᱚᱱᱟ ᱪᱮᱱᱮᱞ ᱨᱮᱱᱟᱜ ᱛᱟᱵᱚ᱾ ᱩᱱ ᱦᱤᱞᱳᱜ ᱫᱚ ᱤᱧ ᱡᱟᱹᱥᱛᱤ ᱯᱷᱮᱢᱟᱥ ᱫᱚ ᱵᱟᱝ ᱛᱟᱦᱮᱸ ᱞᱮᱱᱟ᱾ ᱧᱮᱞ ᱯᱮ ᱜᱮ ᱚᱱᱟ ᱫᱚ, ᱱᱤᱥᱪᱤᱛ ᱧᱮᱞ ᱯᱮ, ᱩᱨᱢᱤᱞᱟ ᱪᱮᱫ ᱞᱮᱠᱟ ᱧᱮᱞᱚᱜ ᱠᱟᱱᱟ᱾ ᱚᱱᱟ ᱧᱮᱞ ᱯᱮ, ᱪᱮᱫ ᱞᱮᱠᱟ ᱧᱮᱞᱚᱜ ᱠᱟᱱᱟ, ᱟᱹᱰᱤ ᱵᱮᱸᱫᱮᱨ ᱠᱟᱜ ᱜᱮ᱾ ᱱᱚᱣᱟ ᱫᱚ ᱮᱠᱪᱩᱭᱮᱞᱤ ᱤᱭᱟᱹ ᱜᱮᱭᱟ, ᱱᱮᱜᱮᱴᱤᱵᱷ ᱨᱳᱞ ᱜᱮᱭᱟ᱾ ᱱᱮᱜᱮᱴᱤᱵᱷ ᱨᱳᱞ᱾ ᱮᱭᱟ, ᱪᱮᱫ ᱠᱚ ᱧᱮᱞ ᱢᱮ, ᱯᱚᱴᱤᱜ ᱠᱟᱹᱱᱟᱹᱧ᱾ ᱱᱤᱭᱟᱹ ᱫᱷᱟᱣ ᱠᱚᱢᱮᱰᱤ ᱨᱮᱯᱮ ᱧᱮᱞ ᱟᱠᱟᱫᱤᱧᱟ, ᱰᱟᱱᱥ ᱨᱮᱯᱮ ᱧᱮᱞ ᱟᱠᱟᱫᱟ, ᱱᱤᱭᱟᱹ ᱫᱚ ᱨᱳᱢᱟᱱᱴᱤᱠ ᱦᱚᱸᱯᱮ ᱧᱮᱞ ᱠᱮᱜᱼᱟ, ᱵᱤᱪᱷᱳᱠ ᱢᱚᱱᱮ ᱨᱮ᱾ ᱱᱤᱭᱟᱹ ᱫᱚ ᱱᱮᱜᱮᱴᱤᱵᱷ ᱨᱳᱞ ᱧᱮᱞ ᱯᱮ᱾ ᱦᱳᱭ᱾ ᱴᱷᱤᱠ᱾ ᱛᱚ ᱢᱟ ᱛᱚᱵᱮ ᱡᱚᱛᱚ ᱦᱚᱲ ᱛᱟᱺᱜᱤ ᱛᱟᱲᱟᱜ᱾